ᱳᱭ ᱠᱩᱲᱤ ᱠᱚ 18, ᱠᱩᱲᱤ ᱠᱚ 30 ᱵᱚᱪᱷᱚᱨ ᱨᱮ, ᱚᱠᱚᱭ ᱤᱥᱟᱹᱭᱱᱟ, ᱚᱠᱚᱭ ᱟᱭᱢᱟ ᱨᱚᱠᱚᱢ ᱠᱚ ᱪᱟᱞᱟᱣ ᱱᱟᱠᱚ᱾ ᱟᱨ ᱟᱞᱮ ᱱᱚᱰᱮ ᱫᱚ, ᱟᱞᱮᱭᱟᱜ ᱫᱷᱚᱨᱚᱢ ᱫᱚ ᱱᱚᱣᱟ ᱫᱚ, ᱱᱚᱰᱮ ᱟᱞᱮ ᱡᱮᱴᱠᱟ ᱫᱷᱚᱨᱚᱢ ᱠᱟᱱ ᱛᱟᱞᱮᱭᱟ ᱟᱞᱮ ᱫᱚ᱾ ᱱᱚᱣᱟ ᱫᱚ ᱟᱹᱰᱤ ᱥᱟᱨᱦᱟᱣ ᱯᱟᱹᱛᱭᱟᱹᱣ ᱞᱮ ᱟᱹᱭᱠᱟᱹᱣ ᱠᱮᱫᱟ ᱱᱚᱣᱟ ᱫᱚ᱾ ᱡᱚᱦᱟᱨ ᱜᱮ, ᱟᱹᱞᱤᱧᱟᱜ ᱧᱩᱛᱩᱢ ᱢᱚᱱ ᱦᱟᱸᱥᱫᱟ, ᱟᱹᱫᱤᱵᱟᱹᱥᱤ ᱥᱮᱸᱜᱮᱞ ᱚᱵᱷᱤᱡᱟᱱ ᱢᱟᱞᱫᱟ ᱡᱳᱱᱟᱞ ᱯᱨᱮᱥᱤᱰᱮᱱᱴ᱾ ᱛᱚ ᱵᱤᱥᱚᱭ ᱫᱚ ᱦᱩᱭᱩᱜ ᱠᱟᱱᱟ, ᱱᱩᱠᱩ ᱵᱟᱠᱚ ᱵᱩᱡᱷᱟᱹᱣ ᱮᱫᱟ ᱚᱱᱠᱟᱱ ᱠᱟᱛᱷᱟ ᱫᱚ ᱵᱟᱝ ᱠᱟᱱᱟ᱾ ᱟᱡ ᱮ ᱚᱠᱚᱭ ᱠᱟᱱᱟ ᱚᱱᱟ ᱦᱚᱸᱭ ᱦᱤᱲᱤᱧ ᱪᱟᱵᱟᱣ ᱠᱟᱱᱟ, ᱠᱟᱨᱚᱱ ᱱᱩᱠᱩ ᱫᱷᱟᱨᱢᱤᱠ ᱜᱩᱞᱟᱢ ᱨᱮ ᱢᱮᱱᱟᱜ ᱠᱚᱣᱟ᱾ ᱡᱟᱦᱟᱸᱭ ᱤᱥᱟᱹᱭ ᱟᱠᱟᱱᱟᱭ, ᱩᱱᱤ ᱫᱚ ᱟᱡ ᱮ ᱢᱚᱱᱮ ᱠᱮᱫᱟ ᱤᱥᱟᱹᱭ ᱜᱮ ᱞᱟᱹᱴᱩ᱾ ᱡᱟᱦᱟᱸᱭ ᱤᱥᱟᱹᱭ ᱟᱠᱟᱱᱟ, ᱤᱥᱟᱹᱭ ᱫᱷᱚᱨᱚᱢᱮ ᱟᱯᱱᱟᱨ ᱟᱠᱟᱫᱟ, ᱩᱱᱤ ᱫᱚ ᱚᱱᱟ ᱤᱥᱟᱹᱭ ᱫᱷᱚᱨᱚᱢ ᱜᱮ ᱞᱟᱹᱴᱩᱣᱟᱜ ᱮ ᱢᱮᱛᱟᱜ ᱠᱟᱱᱟ᱾ ᱟᱨ ᱟᱭᱟᱜ ᱥᱟᱱᱛᱟᱞ ᱥᱚᱢᱟᱡᱽ, ᱟᱹᱫᱤᱵᱟᱹᱥᱤ ᱥᱚᱢᱟᱡᱽ ᱫᱚ ᱜᱚᱡ ᱦᱚᱪᱚᱣᱟᱱ ᱜᱮ, ᱟᱫ ᱦᱚᱪᱚᱣᱟᱱ ᱜᱮ, ᱛᱩᱫ ᱦᱚᱪᱚᱣᱟᱱ ᱜᱮ᱾ ᱟᱨ ᱱᱤᱛ ᱦᱚᱸ ᱡᱟᱦᱟᱸᱭ ᱛᱤᱱᱟᱹᱜ ᱠᱚ ᱤᱥᱟᱹᱭ ᱟᱠᱟᱱᱟ, ᱱᱤᱛ ᱦᱚᱸ ᱢᱩᱨᱢᱩ ᱴᱩᱰᱩ ᱫᱚᱠᱚ ᱟᱯᱱᱟᱨ ᱟᱠᱟᱫ ᱜᱮᱭᱟ, ᱢᱮᱱᱟᱜ ᱛᱟᱠᱚ ᱜᱮᱭᱟ᱾ ᱠᱟᱨᱚᱱ ᱱᱚᱣᱟ ᱢᱟ ᱯᱩᱨᱵᱚ ᱯᱩᱨᱩᱥ ᱮᱢᱟᱜ ᱯᱟᱹᱨᱤᱥ ᱠᱟᱱᱟ᱾ ᱟᱵᱚᱨᱮᱱ ᱯᱩᱨᱵᱚ ᱯᱩᱨᱩᱥ ᱠᱚ ᱮᱢ ᱟᱠᱟᱫ ᱵᱚᱱᱟ, ᱱᱚᱣᱟ ᱢᱟ ᱵᱟᱢ ᱚᱪᱚᱜ ᱫᱟᱲᱮᱭᱟᱜ ᱠᱟᱱ ᱫᱚ, ᱱᱚᱣᱟ ᱢᱟ ᱵᱟᱢ ᱚᱪᱚᱜ ᱫᱟᱲᱮᱭᱟᱜ ᱠᱟᱱ᱾ ᱛᱟᱨ ᱢᱟᱱᱮ ᱢᱟᱨᱟᱝ ᱵᱩᱨᱩᱣᱟᱜ ᱦᱚᱲᱢᱚ, ᱢᱟᱨᱟᱝ ᱵᱩᱨᱩ ᱛᱟᱢᱟᱜ ᱦᱚᱲᱢᱚ ᱨᱮᱦᱚᱸ ᱢᱮᱱᱟᱭ ᱜᱮᱭᱟ᱾ ᱵᱟᱰᱟᱭ ᱠᱟᱜ ᱛᱟᱵᱚᱱ ᱯᱮ, ᱱᱩᱠᱩ ᱤᱥᱟᱹᱭ ᱠᱟᱱᱟ ᱠᱚ, ᱟᱹᱫᱤᱵᱟᱹᱥᱤ ᱠᱚ ᱞᱟᱹᱭᱚᱜ ᱠᱟᱱᱟ, ᱥᱟᱱᱛᱟᱞ ᱠᱚ ᱞᱟᱹᱭᱚᱜ ᱠᱟᱱᱟ᱾ ᱛᱚ ᱡᱮ ᱵᱷᱟᱥᱟ ᱛᱮᱢ ᱨᱚᱲ ᱠᱮᱫ ᱛᱮ, ᱢᱩᱨᱢᱩ ᱴᱩᱰᱩᱢ ᱚᱞ ᱠᱮᱫ ᱛᱮ ᱥᱟᱱᱛᱟᱞ ᱫᱚ ᱵᱟᱝ ᱠᱟᱱᱟᱢ᱾ ᱱᱩᱠᱩ ᱤᱥᱟᱹᱭ ᱥᱟᱱᱛᱟᱞ, ᱱᱩᱠᱩ ᱤᱥᱟᱹᱭ ᱥᱟᱱᱛᱟᱞ ᱢᱮᱱ ᱫᱚ ᱵᱷᱩᱞᱩᱜ ᱠᱟᱱᱟ᱾ ᱱᱩᱠᱩ ᱤᱥᱟᱹᱭ, ᱱᱩᱠᱩ ᱨᱳᱢ ᱵᱟᱞᱟ ᱤᱥᱟᱹᱭ, ᱱᱩᱠᱩ ᱠᱚ ᱦᱮᱣᱟᱣ ᱟᱠᱟᱱᱟ᱾ ᱠᱟᱨᱚᱱ ᱮᱴᱟᱜ ᱫᱷᱚᱨᱚᱢ, ᱮᱴᱟᱜ ᱵᱚᱸᱜᱟ ᱵᱩᱨᱩ ᱟᱯᱱᱟᱨ, ᱟᱨ ᱤᱥᱟᱹᱭ ᱯᱮ ᱵᱮᱵᱟᱹᱠᱩᱵ ᱯᱮ ᱦᱩᱭ ᱫᱟᱲᱮᱭᱟᱜᱼᱟ᱾ ᱫᱷᱚᱨᱚᱢ ᱯᱮ ᱵᱚᱫᱚᱞ ᱟᱠᱟᱫᱟ, ᱡᱟᱹᱛᱤ ᱯᱮ ᱵᱚᱫᱚᱞ ᱟᱠᱟᱫᱟ, ᱥᱚᱢᱟᱡᱽ ᱵᱚᱫᱚᱞ ᱜᱚᱫ ᱠᱟᱜ ᱯᱮ ᱥᱮ, ᱢᱩᱨᱢᱩ ᱴᱩᱰᱩ ᱵᱚᱫᱚᱞ ᱯᱮ ᱥᱮ᱾ ᱢᱩᱨᱢᱩ ᱴᱩᱰᱩᱢ ᱫᱚᱦᱚ ᱟᱠᱟᱫᱟ, ᱥᱟᱱᱛᱟᱞᱮᱢ ᱞᱟᱹᱭᱚᱜ ᱠᱟᱱᱟ᱾ ᱠᱟᱨᱚᱱ ᱢᱩᱨᱢᱩ ᱴᱩᱰᱩ ᱡᱟᱦᱟᱸ ᱛᱤᱱᱟᱹᱜ 12ᱴᱤ ᱯᱟᱹᱨᱤᱥ ᱢᱮᱱᱟᱜᱼᱟ ᱥᱟᱱᱛᱟᱞᱟᱜ ᱯᱟᱹᱨᱤᱥ, ᱱᱤᱭᱟᱹ ᱫᱚ ᱟᱹᱜᱤᱞ ᱦᱟᱯᱲᱟᱢ ᱮᱢᱟᱜ ᱯᱟᱹᱨᱤᱥ ᱠᱟᱱᱟ᱾ ᱤᱥᱟᱹᱭ ᱟᱨ ᱡᱤᱥᱩᱣᱟᱜ ᱮᱢᱟᱜ ᱯᱟᱹᱨᱤᱥ ᱫᱚ ᱵᱟᱝ ᱠᱟᱱᱟ᱾ ᱟᱯᱮ ᱵᱷᱟᱥᱟ, ᱡᱟᱹᱛᱤ, ᱫᱷᱚᱨᱚᱢ, ᱦᱟᱥᱟ ᱵᱷᱟᱥᱟ ᱡᱚᱛᱚ ᱯᱮ ᱵᱚᱫᱚᱞ ᱟᱠᱟᱫ, ᱤᱥᱟᱹᱭ ᱪᱟᱵᱟᱣ ᱠᱟᱱᱟ ᱯᱮ, ᱥᱟᱱᱟᱢ ᱠᱚ ᱵᱨᱤᱴᱤᱥ ᱪᱟᱵᱟᱣ ᱠᱟᱱᱟ ᱯᱮ᱾ ᱥᱮᱸᱜᱮᱞ ᱚᱵᱷᱤᱡᱟᱱ ᱨᱮᱱ ᱥᱮᱸᱜᱮᱞ ᱱᱮᱛᱟ ᱠᱚ ᱚᱦᱚᱝᱠᱟᱨᱤᱭᱟ ᱠᱚ ᱥᱮᱸᱜᱮᱞ ᱞᱮᱠᱟ, ᱢᱩᱨᱩᱠ ᱞᱮᱠᱟ ᱠᱚ ᱨᱚᱲᱟ ᱟᱨ ᱠᱟᱨᱵᱟᱨᱟ ᱠᱚ ᱵᱚᱠᱟ ᱞᱮᱠᱟ᱾ ᱥᱮᱸᱜᱮᱞ ᱚᱵᱷᱤᱡᱟᱱ ᱨᱮᱱ ᱱᱩᱠᱩ ᱥᱮᱸᱜᱮᱞ ᱱᱮᱛᱟ ᱜᱮᱠᱚ ᱞᱟᱹᱭᱟ ᱟᱭᱤᱱ ᱨᱮᱱᱟᱜ ᱠᱟᱛᱷᱟ᱾ ᱞᱟᱹᱭᱟ ᱠᱚ ᱢᱟᱨᱮ ᱰᱟᱦᱟᱨ ᱛᱮ ᱡᱟᱦᱟᱸᱭ ᱥᱟᱱᱛᱟᱲ ᱠᱚ ᱛᱟᱲᱟᱢ ᱟᱠᱟᱫᱼᱟ, ᱩᱱᱠᱩ ᱫᱚ ᱚᱛᱮ ᱫᱤᱥᱚᱢ ᱨᱮᱱᱟᱜ ᱥᱚᱝᱵᱤᱫᱷᱟᱱ ᱵᱟᱠᱚ ᱢᱟᱱᱟᱣᱟ, ᱟᱭᱤᱱ ᱠᱟᱹᱱᱩᱱ ᱵᱟᱠᱚ ᱢᱟᱱᱟᱣᱟ᱾ ᱟᱠᱚᱣᱟᱜ ᱚᱱᱟ ᱡᱩᱢ ᱢᱤᱴᱤᱝ ᱨᱮ ᱟᱠᱚᱭᱤᱡ ᱡᱟᱦᱟᱸᱭ ᱞᱤᱰᱟᱨ ᱮ ᱞᱟᱹᱭ ᱛᱟᱠᱚᱣᱟᱭ ᱟᱭᱤᱱ ᱠᱟᱹᱱᱩᱱ ᱨᱮᱱᱟᱜ ᱠᱟᱛᱷᱟ, ᱤᱱᱟᱹᱜ ᱴᱩᱠᱩ ᱜᱮᱠᱚ ᱵᱟᱲᱟᱭᱟ᱾ ᱟᱨ ᱚᱱᱟ ᱛᱮᱠᱚ ᱞᱟᱹᱭᱟ ᱢᱟᱨᱮ ᱰᱟᱦᱟᱨ ᱛᱮ ᱡᱟᱦᱟᱸᱭ ᱠᱚ ᱛᱟᱲᱟᱢ ᱟᱠᱟᱫᱼᱟ, ᱩᱱᱠᱩ ᱫᱚ ᱚᱛᱮ ᱫᱤᱥᱚᱢ ᱨᱮᱱᱟᱜ ᱥᱚᱝᱵᱤᱫᱷᱟᱱ ᱵᱟᱠᱚ ᱢᱟᱱᱟᱣᱟ, ᱫᱤᱥᱚᱢ ᱨᱮᱱᱟᱜ ᱟᱭᱤᱱ ᱠᱟᱹᱱᱩᱱ ᱵᱟᱠᱚ ᱢᱟᱱᱟᱣᱟ᱾ ᱚᱱᱟ ᱵᱷᱤᱰᱤᱭᱳ ᱨᱮᱠᱚ ᱠᱚᱢᱮᱱᱴ ᱞᱮᱫᱼᱟ ᱠᱤᱪᱷᱩ ᱥᱮᱸᱜᱮᱞ ᱱᱮᱛᱟ ᱠᱚᱨᱢᱤ ᱠᱚ, ᱚᱱᱟ ᱠᱚᱢᱮᱱᱴ ᱟᱯᱮᱧ ᱫᱮᱠᱷᱟᱣ ᱟᱯᱮ ᱠᱟᱱᱟ᱾ ᱟᱨ ᱟᱯᱮ ᱞᱟᱹᱭ ᱯᱮ, ᱚᱠᱟ ᱞᱮᱠᱟᱱ ᱥᱤᱠᱠᱷᱤᱛᱚ ᱦᱚᱲ, ᱚᱠᱟ ᱞᱮᱠᱟᱱ ᱱᱟᱣᱟ ᱰᱟᱦᱟᱨ, ᱱᱟᱣᱟ ᱰᱟᱦᱟᱨ ᱢᱟᱱᱮ ᱵᱷᱟᱹᱜᱤ ᱰᱟᱦᱟᱨ, ᱚᱠᱟ ᱞᱮᱠᱟᱱ ᱵᱩᱜᱤ ᱦᱚᱲ ᱱᱚᱝᱠᱟᱱ ᱠᱚᱢᱮᱱᱴ ᱠᱚ ᱠᱚᱨᱟᱣ ᱫᱟᱲᱮᱭᱟᱜᱼᱟ? ᱟᱯᱮ ᱚᱱᱟ ᱠᱚᱢᱮᱱᱴ ᱧᱮᱞ ᱯᱮ᱾ ᱠᱚᱢᱮᱱᱴ ᱠᱟᱜᱼᱟᱭ ᱫᱟᱨᱮ ᱩᱢᱩᱞ 47᱾ ᱚᱞ ᱠᱟᱜᱼᱟᱭ, ᱟᱢ ᱥᱩᱠᱨᱤ ᱦᱚᱯᱚᱱ ᱫᱚ ᱥᱮᱫᱟᱭ ᱞᱮᱠᱟ ᱜᱮ ᱛᱟᱦᱮᱸ ᱥᱟᱱᱟᱭᱮᱫ ᱢᱮᱭᱟ, ᱥᱚᱢᱟᱡᱽ ᱵᱟᱧᱪᱟᱣ ᱠᱟᱹᱢᱤ ᱞᱟᱹᱜᱤᱫ ᱫᱚᱢ ᱵᱟᱝ ᱠᱟᱱᱟ᱾ ᱦᱟᱺᱰᱤ ᱢᱟᱛᱟᱞ ᱤᱭᱩᱴᱩᱵᱽ ᱨᱮ ᱪᱮᱫ ᱵᱟᱥᱚᱱᱮᱢ ᱮᱢᱮᱜᱼᱟ? ᱥᱮᱫᱟᱭ ᱞᱮᱠᱟ ᱠᱷᱟᱱ ᱟᱢᱟᱜ ᱥᱩᱴ ᱵᱩᱴ ᱠᱚ ᱛᱩᱫ ᱠᱟᱜ ᱛᱟᱢ ᱟᱨ ᱥᱚᱢᱟᱡᱽ ᱨᱮᱭᱟᱜ ᱡᱟᱦᱟᱸ ᱰᱨᱮᱥ ᱦᱮᱱᱟᱜᱼᱟ ᱚᱱᱟ ᱤᱭᱩᱡᱽ ᱢᱮ᱾ ᱥᱚᱢᱟᱡᱽ ᱜᱚᱡ ᱦᱚᱪᱚ ᱞᱟᱹᱜᱤᱫ ᱛᱮ ᱥᱟᱹᱨᱤ ᱫᱷᱚᱨᱚᱢ ᱨᱮ ᱜᱚᱱᱰᱟ ᱢᱚᱥᱛᱟᱱ ᱦᱮᱱᱟᱜ ᱠᱚᱣᱟ᱾ ᱦᱚᱲ ᱠᱚ ᱢᱮᱛᱟ ᱠᱚ ᱠᱟᱱᱟ ᱢᱩᱨᱠᱷᱚ᱾ ᱟᱠᱚᱣᱟᱜ ᱚᱱᱟ ᱠᱚᱢᱮᱱᱴ ᱨᱮᱭᱟᱜ ᱥᱯᱮᱞᱤᱝ ᱧᱮᱞ ᱯᱮ, ᱚᱱᱟ ᱠᱚᱢᱮᱱᱴ ᱨᱮᱭᱟᱜ ᱵᱷᱟᱥᱟ ᱧᱮᱞ ᱯᱮ, ᱟᱨ ᱟᱯᱮ ᱜᱮ ᱞᱟᱹᱭ ᱯᱮ ᱱᱩᱠᱩ ᱫᱚ ᱪᱮᱫ ᱯᱮ ᱢᱮᱛᱟ ᱠᱚᱣᱟ? ᱡᱟᱦᱟᱸ ᱥᱚᱢᱟᱡᱽ ᱠᱷᱚᱱ ᱦᱟᱨᱟ ᱵᱩᱨᱩᱭᱮᱱᱟ, ᱡᱟᱦᱟᱸ ᱛᱷᱟᱹᱨᱤ ᱨᱮ ᱫᱟᱠᱟ ᱡᱚᱢ ᱠᱟᱛᱮᱢ ᱦᱟᱨᱟᱭᱮᱱᱟ, ᱡᱟᱦᱟᱸ ᱥᱚᱢᱟᱡᱽ ᱨᱮᱢ ᱱᱤᱛ ᱦᱚᱸᱢ ᱛᱟᱲᱟᱢ ᱠᱟᱱᱟ, ᱚᱱᱟ ᱥᱚᱢᱟᱡᱽ ᱨᱮᱢ ᱤᱡ ᱦᱚᱴᱚ ᱠᱟᱜ ᱠᱟᱱᱟ, ᱚᱱᱟ ᱥᱚᱢᱟᱡᱽ ᱨᱮᱢ ᱚᱱᱟ ᱯᱟᱛᱲᱟ, ᱚᱱᱟ ᱛᱷᱟᱹᱨᱤ ᱫᱟᱠᱟ ᱨᱮᱢ ᱤᱡ ᱦᱚᱴᱚ ᱠᱟᱜ ᱠᱟᱱᱟ᱾ ᱠᱨᱤᱥᱪᱟᱱ, ᱤᱥᱟᱹᱭ, ᱩᱱᱠᱩᱣᱟᱜ ᱵᱷᱟᱹᱞᱟᱹᱭ ᱫᱚ ᱥᱚᱨᱠᱟᱨ ᱜᱮ ᱫᱟᱲᱮᱭᱟᱜᱼᱟᱭ᱾ ᱟᱵᱚ ᱫᱚ ᱫᱷᱚᱨᱚᱢ ᱧᱩᱛᱩᱢ ᱛᱮ ᱱᱤᱛ ᱦᱟᱹᱵᱤᱡ ᱨᱩᱢᱩᱜ ᱵᱩᱞᱩᱜ ᱨᱮᱭᱟᱜ ᱜᱮᱵᱚ ᱠᱟᱹᱢᱤ ᱠᱟᱱᱟ᱾ ᱵᱚᱸᱜᱟ ᱵᱩᱨᱩ ᱧᱩᱛᱩᱢ ᱛᱮ ᱦᱟᱺᱰᱤ ᱯᱟᱹᱨᱣᱟᱹ ᱪᱚᱰᱚᱨ ᱜᱮᱵᱚ ᱠᱟᱹᱢᱤ ᱠᱟᱱᱟ᱾ ᱟᱨ ᱤᱧ ᱫᱚ ᱚᱱᱠᱟᱧ ᱵᱩᱡᱷᱟᱹᱣᱟ ᱢᱤᱢᱤᱫ ᱫᱷᱟᱣ, ᱡᱮ ᱱᱩᱱᱟᱹᱜ ᱡᱩᱜᱽ ᱡᱩᱜᱽ ᱠᱷᱚᱡ ᱵᱚᱸᱜᱟ ᱵᱩᱨᱩ ᱠᱚ ᱦᱟᱺᱰᱤ ᱟᱨ ᱯᱟᱹᱣᱨᱟᱹ ᱵᱚ ᱪᱚᱰᱚᱨ ᱟᱠᱚ ᱠᱟᱱᱟ, ᱯᱟᱞᱮᱫ ᱩᱱᱠᱩ ᱦᱚᱸᱠᱚ ᱵᱩᱞ ᱠᱚᱜ ᱠᱷᱟᱱ, ᱵᱚᱸᱜᱟ ᱠᱚᱦᱚᱸ ᱠᱚ ᱵᱩᱞ ᱠᱚᱜ ᱠᱷᱟᱱ, ᱟᱨ ᱵᱚᱸᱜᱟ ᱴᱷᱮᱱ ᱥᱩᱨ ᱟᱠᱟᱱ ᱠᱚᱦᱚᱸ ᱠᱚ ᱵᱩᱞ ᱠᱚᱜ ᱠᱷᱟᱱ᱾ ᱟᱫᱚ ᱵᱚᱸᱜᱟ ᱦᱚᱸᱭ ᱵᱩᱞ ᱠᱚᱜᱼᱟ, ᱵᱚᱸᱜᱟᱭᱤᱡ ᱦᱚᱸᱭ ᱵᱩᱞ ᱠᱚᱜᱼᱟ, ᱵᱚᱸᱜᱟ ᱴᱷᱮᱱ ᱥᱩᱨᱩᱜᱤᱡ ᱦᱚᱸᱭ ᱵᱩᱞ ᱠᱚᱜᱼᱟ᱾ ᱤᱱᱟᱹᱠᱷᱟᱱ ᱵᱩᱞ ᱦᱚᱲ ᱫᱚ ᱪᱮᱫ ᱮ ᱧᱟᱢᱟ? ᱪᱟᱯᱚ ᱡᱩᱲᱩ ᱜᱮᱥᱮ᱾ ᱥᱟᱞᱠᱷᱟᱱ ᱢᱩᱨᱢᱩ, ᱥᱮᱸᱜᱮᱞ ᱚᱵᱷᱤᱡᱟᱱ ᱨᱮᱱ ᱥᱩᱛᱨᱮᱛ ᱥᱟᱞᱠᱷᱟᱱ ᱢᱩᱨᱢᱩ ᱫᱚᱭ ᱞᱟᱹᱭ ᱮᱫᱟ ᱡᱮ ᱡᱟᱦᱮᱨ ᱨᱮ ᱵᱚᱸᱜᱟ ᱵᱩᱨᱩ ᱫᱚ ᱵᱟᱹᱜᱤᱭ ᱯᱮ᱾ ᱟᱫᱚ ᱱᱚᱣᱟ ᱮᱸᱜᱮᱞ ᱛᱮ ᱡᱩᱫᱤ ᱥᱟᱞᱠᱷᱟᱱ ᱢᱩᱨᱢᱩ ᱦᱚᱸ ᱡᱩᱫᱤ ᱵᱚᱱ ᱧᱮᱞᱮᱭᱟ, ᱮᱸᱰᱮᱠᱷᱟᱱ ᱥᱟᱞᱠᱷᱟᱱ ᱢᱩᱨᱢᱩ ᱦᱚᱸ ᱥᱚᱴᱷᱤᱠ ᱮ ᱞᱟᱹᱭ ᱮᱫᱟᱭ᱾ ᱱᱤᱛᱚᱜᱟᱜ ᱵᱚᱨᱛᱚᱢᱟᱱ ᱯᱚᱨᱤᱥᱛᱷᱤᱛᱤ ᱧᱮᱞ ᱠᱟᱛᱮ ᱱᱚᱣᱟ ᱜᱮ ᱞᱟᱹᱭᱛᱮ ᱵᱚᱲᱦᱮᱜ ᱠᱟᱱᱟᱭ ᱥᱮ ᱵᱟᱫᱽᱫᱷᱚᱜ ᱠᱟᱱᱟᱭ ᱥᱟᱞᱠᱷᱟᱱ ᱢᱩᱨᱢᱩ᱾ ᱠᱤᱪᱷᱩ ᱠᱚ ᱵᱚᱫᱚᱞ ᱟᱠᱟᱫᱟ᱾ ᱛᱟᱦᱞᱮ ᱩᱱᱠᱩᱣᱟᱜ ᱱᱤᱥᱪᱚᱭ ᱢᱤᱫᱴᱟᱝ ᱠᱟᱛᱷᱟ ᱢᱮᱱᱟᱜᱼᱟ ᱡᱮ ᱚᱸᱰᱮ ᱵᱚᱫᱚᱞ ᱟᱠᱟᱱᱟ᱾ ᱛᱤᱦᱤᱧ ᱟᱵᱚ ᱠᱷᱟᱹᱞᱤ ᱱᱚᱰᱮ ᱠᱩᱨᱩᱧᱡᱟ ᱢᱚᱛᱚ ᱫᱚ ᱵᱟᱝ, ᱟᱹᱰᱤᱜᱟᱱ ᱴᱚᱞᱟ ᱨᱮ ᱱᱚᱝᱠᱟ ᱟᱵᱚᱣᱟᱜ ᱵᱷᱟᱸᱰᱟᱱ ᱠᱟᱹᱢᱤ ᱵᱟᱝ ᱢᱤᱫᱚᱜ ᱠᱟᱱᱟ, ᱵᱟᱯᱞᱟ ᱠᱟᱹᱢᱤ ᱵᱟᱝ ᱢᱤᱫᱚᱜ ᱠᱟᱱᱟ᱾ ᱟᱵᱚᱣᱟᱜ ᱵᱟᱦᱟ ᱯᱚᱨᱚᱵᱽ, ᱥᱚᱨᱦᱟᱭ ᱯᱚᱨᱚᱵᱽ, ᱡᱟᱦᱟᱸ ᱠᱚ ᱢᱮᱱᱟᱜ ᱛᱟᱵᱚᱱᱟ, ᱱᱚᱣᱟ ᱛᱟᱞᱢᱤᱞ ᱵᱟᱨᱮ ᱵᱟᱝ ᱦᱤᱡᱩᱜ ᱠᱟᱱᱟ, ᱮᱠᱫᱚᱢ ᱵᱷᱮᱜᱟᱨ ᱵᱷᱮᱜᱟᱨ ᱦᱤᱡᱩᱜ ᱠᱟᱱᱟ᱾ ᱛᱤᱦᱤᱧ ᱠᱟᱛᱷᱟ ᱫᱚ ᱟᱹᱰᱤ ᱢᱚᱡᱽ ᱪᱟᱞᱟᱣ ᱠᱟᱱᱟ, ᱟᱹᱰᱤ ᱵᱟᱹᱲᱤᱡ ᱪᱟᱞᱟᱣ ᱠᱟᱱᱟ᱾ ᱟᱫᱚ ᱟᱞᱮᱭᱟᱜ ᱫᱷᱚᱨᱚᱢ ᱫᱚ ᱟᱞᱮ ᱜᱮᱞᱮ ᱪᱟᱞᱟᱣ ᱟᱞᱮ ᱫᱚ᱾ ᱚᱱᱟ ᱨᱮᱭᱟᱜ ᱠᱟᱜᱚᱡᱽ ᱠᱳᱱᱳ ᱢᱮᱱᱟᱜ ᱛᱟᱯᱮᱭᱟ ᱟᱯᱮᱭᱟᱜ? ᱚᱠᱚᱭ? ᱪᱮᱫ ᱪᱮᱫ ᱯᱮ ᱫᱷᱚᱨᱚᱢ ᱫᱟ, ᱚᱱᱟ ᱫᱷᱚᱨᱚᱢ ᱨᱮᱭᱟᱜ ᱠᱟᱜᱚᱡᱽ ᱦᱮᱱᱟᱜ ᱛᱟᱯᱮᱭᱟ? ᱦᱮᱸ, ᱠᱷᱚᱡᱚᱜ ᱠᱷᱟᱱ ᱮᱢ ᱫᱟᱲᱮ, ᱠᱷᱚᱡᱚᱜ ᱠᱷᱟᱱ ᱜᱟᱯᱟ ᱦᱤᱡᱩᱜ ᱯᱮ, ᱟᱞᱮ ᱫᱷᱚᱨᱚᱢ ᱮᱢ ᱫᱟᱲᱮ ᱯᱮ ᱞᱮ᱾ ᱱᱤᱭᱟᱹ ᱵᱷᱟᱨᱚᱛ ᱫᱤᱥᱚᱢ ᱨᱮ ᱪᱷᱚᱴᱤ ᱪᱷᱚᱴᱤ ᱢᱟ 3 ᱥᱟᱞ ᱞᱟᱦᱟ ᱨᱮ ᱢᱟ ᱵᱮᱱᱟᱣ ᱟᱠᱟᱱ᱾ ᱟᱠᱚ ᱛᱮᱠᱚ ᱵᱮᱱᱟᱣ ᱫᱟ᱾ ᱠᱟᱜᱚᱡᱽ ᱯᱚᱛᱨᱚ ᱦᱮᱱᱟᱜ ᱛᱟᱢᱟ ᱠᱤ? ᱚᱱᱟ ᱞᱟᱹᱭ ᱢᱮ ᱞᱟᱦᱟ ᱨᱮ᱾ ᱛᱤᱱᱟᱹᱜ ᱛᱟᱯᱟᱜ ᱢᱤᱫ ᱜᱮ᱾ ᱤᱧ ᱴᱷᱮᱱ ᱟᱸᱡᱚᱢ ᱞᱮᱢ, ᱱᱤᱭᱟᱹ ᱵᱷᱟᱨᱚᱛ ᱫᱤᱥᱚᱢ ᱨᱮ ᱪᱷᱚᱴᱤ ᱜᱮ ᱫᱷᱚᱨᱚᱢ ᱵᱟᱞᱟ ᱦᱮᱱᱟᱜ ᱠᱚᱣᱟ, ᱩᱱᱠᱩᱣᱟᱜ ᱜᱮ ᱠᱟᱜᱚᱡᱽ ᱦᱮᱱᱟᱜᱼᱟ, ᱪᱷᱚᱴᱤ ᱫᱷᱚᱨᱚᱢ ᱵᱟᱞᱟᱣᱟᱜ᱾ ᱚᱠᱚᱭ ᱠᱚ ᱠᱟᱜᱚᱡᱽ ᱮᱫᱟ ᱠᱚ? ᱚᱠᱚᱭ ᱠᱚᱣᱟᱜ ᱦᱚᱸ ᱵᱟᱹᱱᱩᱜᱼᱟ᱾ ᱚᱠᱚᱭ ᱠᱚ ᱪᱮᱫ ᱞᱮᱠᱟ ᱛᱮᱠᱚ ᱠᱟᱜᱚᱡᱽ ᱮᱫᱟ, ᱢᱟ ᱞᱟᱹᱭ ᱢᱮ᱾ ᱚᱠᱚᱭ ᱪᱮᱫ ᱞᱮᱠᱟ ᱫᱷᱚᱨᱚᱢ ᱛᱮ ᱠᱟᱜᱚᱡᱽ ᱠᱟᱱᱟ ᱩᱱᱤ? ᱫᱷᱚᱨᱚᱢ ᱧᱩᱛᱩᱢ ᱛᱮ ᱡᱟᱦᱟᱸ ᱧᱩᱱᱩᱢ ᱥᱮ ᱟᱹᱲᱟᱹ ᱥᱟᱢᱟᱝ ᱟᱠᱟᱱ ᱱᱟᱣᱩᱱ ᱞᱮᱠᱟᱛᱮ, ᱡᱟᱦᱟᱸ ᱫᱚ ᱥᱟᱹᱨᱤ, ᱥᱟᱨᱱᱟ, ᱟᱹᱫᱤᱵᱟᱹᱥᱤ, ᱵᱤᱫᱤᱱ ᱱᱚᱝᱠᱟ ᱠᱚ ᱢᱮᱱᱮᱜᱼᱟ, ᱢᱮᱱᱠᱷᱟᱱ ᱦᱚᱸᱜᱼᱚᱭ ᱡᱟᱦᱟᱸ ᱧᱩᱛᱩᱢ ᱨᱮᱱᱟᱜ ᱥᱮ ᱱᱚᱣᱟ ᱧᱩᱱᱩᱢ ᱨᱮᱱᱟᱜ ᱚᱠᱟ ᱴᱷᱮᱱ ᱠᱷᱚᱱ ᱥᱤᱨᱡᱚᱱ ᱮᱱᱟ? ᱟᱵᱮᱱ ᱚᱠᱟ ᱞᱮᱠᱟᱨᱮ ᱥᱟᱨᱱᱟ ᱜᱮᱵᱮᱱ ᱵᱟᱪᱷᱟᱣ ᱠᱮᱜᱼᱟ? ᱥᱟᱨᱱᱟ ᱚᱠᱚᱭᱮ ᱪᱮᱫ ᱟᱫ ᱵᱮᱱᱟ? ᱥᱟᱨᱱᱟ ᱣᱟᱨᱰ ᱚᱠᱟ ᱨᱮᱵᱚᱱ ᱧᱟᱢ ᱠᱮᱭᱟ? ᱱᱚᱣᱟ ᱡᱩᱫᱤ ᱠᱟᱹᱴᱤᱡ ᱟᱵᱮᱱᱟᱜ ᱢᱚᱪᱟ ᱟᱲᱟᱝ ᱛᱮ ᱫᱤᱥᱚᱢ ᱦᱚᱲ ᱠᱚ ᱵᱟᱲᱟᱭ ᱠᱮᱭᱟ, ᱟᱹᱰᱤ ᱵᱮᱥ ᱠᱚᱜᱼᱟ᱾ ᱫᱮᱠᱷᱚ, ᱥᱮᱫᱟᱭ ᱫᱚ ᱚᱠᱟ ᱫᱷᱚᱨᱚᱢ ᱠᱟᱱᱟ ᱚᱱᱟ ᱫᱚ ᱵᱟᱵᱚ ᱵᱤᱪᱟᱹᱨ ᱞᱟᱜᱼᱟ᱾ ᱵᱚᱸᱜᱟ ᱵᱩᱨᱩᱭᱮᱫ ᱛᱟᱦᱮᱱ ᱜᱮᱵᱚ, ᱞᱮᱠᱤᱱ ᱫᱷᱚᱨᱚᱢ ᱧᱩᱛᱩᱢ ᱢᱮᱱᱫᱚ ᱚᱱᱟ ᱫᱚ ᱞᱟᱹᱠᱛᱤ ᱵᱟᱭ ᱛᱟᱦᱮᱸ ᱠᱟᱱᱟ᱾ ᱞᱮᱠᱤᱱ ᱡᱚᱱᱚᱜᱚᱬᱱᱟ ᱮᱦᱚᱵ ᱮᱱᱟ, ᱦᱤᱱᱫᱩ, ᱢᱩᱥᱚᱞᱢᱟᱱ, ᱥᱤᱠᱷ, ᱤᱥᱟᱭ, ᱡᱟᱭᱱ ᱫᱷᱚᱨᱚᱢ, ᱤᱱᱟᱹᱠᱷᱟᱱ ᱟᱵᱚᱨᱮᱱ ᱦᱚᱲ ᱛᱟᱞᱟ ᱨᱮᱦᱚᱸ ᱵᱤᱪᱟᱹᱨ ᱦᱮᱡ ᱮᱱᱟ, ᱟᱵᱚ ᱫᱚ ᱪᱮᱫ ᱵᱚ ᱧᱩᱛᱩᱢᱚᱜᱼᱟ? ᱟᱫᱚ ᱤᱧ ᱡᱟᱦᱟᱸ ᱛᱤᱱᱟᱹᱜ ᱤᱧ ᱵᱟᱰᱟᱭᱟ, ᱡᱮ ᱡᱚᱭᱯᱟᱞ ᱥᱤᱝ ᱢᱩᱱᱰᱟ ᱟᱹᱰᱤ ᱢᱟᱨᱟᱝ ᱡᱷᱟᱲᱠᱷᱚᱸᱰ ᱟᱹᱫᱤᱵᱟᱹᱥᱤ ᱠᱚᱭᱤᱡ ᱞᱤᱰᱟᱨᱮ ᱛᱟᱦᱮᱸ ᱠᱟᱱᱟ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱟᱵᱚᱭᱤᱡ ᱚᱞ ᱜᱩᱨᱩ, ᱥᱚᱢᱟᱡᱽ ᱥᱩᱫᱷᱟᱹᱨᱤᱭᱟᱹ, ᱱᱩᱭᱮ ᱛᱟᱦᱮᱸ ᱠᱟᱱᱟ᱾ ᱟᱫᱚ ᱱᱩᱠᱩ ᱠᱚ ᱛᱟᱞᱟᱨᱮ ᱜᱟᱞᱢᱟᱨᱟᱣ ᱦᱩᱭᱮᱱᱟ ᱡᱮ ᱟᱵᱚ ᱪᱮᱫ ᱧᱩᱛᱩᱢ ᱵᱚ ᱫᱚᱦᱚᱭᱟ᱾ ᱟᱫᱚ ᱢᱩᱱᱰᱟᱹ ᱩᱨᱟᱹᱣ ᱠᱚᱫᱚ ᱡᱟᱦᱮᱨ ᱛᱷᱟᱱ ᱫᱚ ᱥᱟᱨᱱᱟ ᱠᱚ ᱢᱮᱛᱟᱜᱼᱟ᱾ ᱟᱫᱚ ᱯᱚᱱᱰᱤᱛ ᱨᱚᱜᱷᱩᱱᱟᱛᱷ ᱢᱩᱨᱢᱩ, ᱡᱚᱭᱯᱟᱞ ᱥᱤᱝ ᱢᱩᱱᱰᱟ ᱟᱨ ᱟᱹᱰᱤᱜᱟᱱ ᱟᱹᱫᱤᱵᱟᱹᱥᱤ ᱱᱮᱛᱟ ᱠᱚ ᱛᱟᱭᱚᱢ ᱠᱚ ᱵᱤᱪᱟᱹᱨ ᱠᱮᱜᱼᱟ, ᱛᱚᱵᱮ ᱥᱟᱨᱱᱟ ᱫᱷᱚᱨᱚᱢ ᱜᱮᱵᱚ ᱧᱩᱛᱩᱢᱟ᱾ ᱟᱫᱚ ᱡᱮᱭᱥᱮ ᱟᱹᱫᱤᱵᱟᱹᱥᱤ ᱛᱟᱞᱟᱨᱮ ᱟᱵᱚ ᱡᱩᱢᱤᱫᱚᱜ ᱞᱟᱹᱜᱤᱫ ᱟᱯᱚᱥ ᱨᱮ ᱠᱟᱹᱴᱤᱡ ᱥᱚᱢᱚᱱᱵᱚᱭ ᱦᱚᱸ ᱞᱟᱹᱠᱛᱤᱜᱼᱟ᱾ ᱟᱫᱚ ᱩᱱ ᱠᱷᱚᱡ ᱜᱮ ᱥᱟᱨᱱᱟ ᱫᱷᱚᱨᱚᱢ, ᱥᱟᱨᱱᱟ ᱫᱷᱚᱨᱚᱢ ᱯᱨᱚᱪᱟᱨ ᱮᱱᱟ᱾ ᱟᱪᱪᱷᱟ, ᱡᱚᱦᱟᱨ ᱜᱮ ᱜᱚᱢᱠᱮ᱾ ᱟᱪᱪᱷᱟ, ᱡᱚᱦᱟᱨ ᱜᱮ᱾ ᱡᱚᱦᱟᱨ ᱜᱮ᱾ ᱥᱟᱱᱛᱟᱲ ᱠᱚ ᱪᱮᱫ ᱠᱚ ᱥᱟᱸᱫᱮᱥ ᱪᱮᱫ ᱠᱚ ᱮᱢᱟ? ᱱᱚᱣᱟ ᱞᱟᱹᱭ ᱛᱮ ᱥᱟᱱᱛᱟᱲ ᱠᱚ ᱥᱟᱸᱫᱮᱥ ᱫᱚ ᱱᱤᱭᱟᱹ ᱵᱚᱱ ᱮᱢᱟ ᱠᱚᱣᱟ, ᱥᱮᱧ ᱮᱢᱟ ᱠᱚᱣᱟ, ᱤᱧ ᱫᱚ ᱜᱚᱨᱚᱵ ᱥᱟᱶᱛᱮᱧ ᱢᱮᱱᱟ, ᱯᱩᱨᱵᱚ ᱯᱩᱨᱩᱥ ᱴᱷᱮᱱ ᱠᱷᱚᱱ ᱜᱮ, ᱢᱮᱱᱫᱚ ᱤᱧ ᱵᱟᱵᱟ ᱴᱷᱮᱱ ᱠᱷᱚᱱ ᱤᱧ ᱡᱟᱦᱟᱸᱧ ᱧᱮᱞ ᱥᱮᱬᱟ ᱟᱠᱟᱫᱟ, ᱤᱧ ᱵᱟᱵᱟ ᱫᱚ ᱤᱧ ᱫᱩᱫᱩ ᱵᱟ ᱴᱷᱮᱱ ᱠᱷᱚᱱ ᱡᱟᱦᱟᱸᱧ ᱧᱮᱞ ᱥᱮᱬᱟ ᱟᱠᱟᱫᱟ, ᱤᱧ ᱫᱩᱫᱩ ᱵᱟ ᱫᱚ ᱥᱮ ᱤᱧ ᱜᱚᱲᱚᱢ ᱵᱟ ᱫᱚ ᱤᱧ ᱫᱟᱫᱟ ᱦᱟᱲᱟᱢ ᱴᱷᱮᱱ ᱠᱷᱚᱱ ᱡᱟᱦᱟᱸᱧ ᱧᱮᱞ ᱥᱮᱬᱟ ᱟᱠᱟᱫᱟ, ᱚᱱᱟ ᱦᱤᱥᱟᱹᱵ ᱛᱮᱫᱚ ᱤᱧ ᱫᱚ ᱥᱟᱹᱨᱤ ᱫᱷᱚᱨᱚᱢ ᱥᱟᱱᱛᱟᱲ, ᱡᱟᱦᱮᱨ ᱵᱚᱸᱜᱟ ᱥᱟᱱᱛᱟᱲ ᱫᱚ ᱡᱚᱛᱚ ᱠᱚᱜᱮ ᱥᱟᱹᱨᱤ ᱫᱷᱚᱨᱚᱢ ᱥᱟᱱᱛᱟᱲ ᱠᱟᱱᱟ ᱵᱚᱱ᱾ ᱟᱪᱪᱷᱟ, ᱟᱪᱪᱷᱟ᱾ ᱟᱪᱪᱷᱟ ᱜᱚᱢᱠᱮ, ᱱᱚᱣᱟ ᱥᱟᱹᱨᱤ ᱟᱨ ᱥᱟᱨᱱᱟ ᱢᱩᱫᱽᱨᱮ ᱱᱚᱜᱼᱚᱭ ᱡᱮ ᱵᱟᱨᱭᱟ ᱫᱷᱚᱨᱚᱢ, ᱱᱚᱣᱟ ᱫᱚ, ᱱᱚᱣᱟ ᱠᱤᱱ ᱢᱩᱫᱽᱨᱮ ᱚᱠᱟᱴᱟᱜ ᱫᱷᱚᱨᱚᱢ ᱠᱳᱰ ᱮ ᱧᱟᱢᱟ? ᱤᱧ ᱫᱚ ᱡᱟᱦᱮᱨ ᱵᱚᱸᱜᱟ ᱥᱟᱱᱛᱟᱲ, ᱡᱟᱦᱮᱨ ᱵᱚᱸᱜᱟ ᱥᱟᱱᱛᱟᱲ ᱠᱚᱣᱟᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ ᱟᱨ ᱥᱟᱹᱨᱤ ᱫᱷᱚᱨᱚᱢ ᱜᱮ ᱠᱳᱰ ᱫᱚᱭ ᱧᱟᱢᱟ᱾ ᱟᱪᱪᱷᱟ, ᱛᱟᱦᱚᱞᱮ ᱜᱚᱢᱠᱮ, ᱥᱟᱨᱱᱟ ᱫᱚ ᱰᱟᱣᱩᱴ ᱟᱢᱟᱜ ᱚᱠᱟᱨᱮ? ᱥᱟᱨᱱᱟ ᱠᱳᱰ ᱧᱟᱢ ᱞᱮᱠᱷᱟᱱ? ᱤᱧ ᱫᱚᱧ ᱢᱮᱱᱟ ᱥᱟᱹᱨᱤ ᱫᱷᱚᱨᱚᱢ ᱫᱚ ᱦᱩᱭᱩᱜ ᱠᱟᱱᱟ ᱡᱟᱦᱮᱨ ᱵᱚᱸᱜᱟ ᱯᱤᱭᱳᱨ ᱥᱟᱱᱛᱟᱲ ᱠᱚᱣᱟᱜ, ᱡᱟᱦᱟᱸ ᱫᱚ ᱢᱟᱨᱟᱝ ᱵᱩᱨᱩ ᱪᱮᱭᱟ ᱫᱷᱚᱨᱚᱢ᱾ ᱟᱨ ᱥᱟᱨᱱᱟ ᱫᱷᱚᱨᱚᱢ ᱫᱚ ᱡᱟᱦᱟᱸ ᱟᱵᱚᱨᱮᱱ ᱢᱩᱱᱰᱟ ᱵᱚᱭᱦᱟ ᱠᱚ, ᱦᱳ, ᱞᱟᱲᱠᱟ, ᱳᱨᱟᱝ ᱵᱚᱭᱦᱟ ᱠᱚ ᱢᱮᱱᱟᱜ ᱛᱟᱠᱚᱣᱟ, ᱱᱩᱠᱩ ᱠᱚᱣᱟᱜ ᱠᱟᱱ ᱛᱟᱵᱚᱱᱟ᱾ ᱛᱚ ᱥᱟᱨᱱᱟ ᱫᱷᱚᱨᱚᱢ ᱨᱮᱫᱚ ᱱᱚᱣᱟ ᱧᱮᱞᱚᱜ ᱠᱟᱱᱟ ᱡᱮ ᱡᱩᱫᱤ ᱥᱟᱨᱱᱟ ᱫᱷᱚᱨᱚᱢ ᱱᱤᱛᱚᱜ ᱡᱟᱦᱟᱸᱭ ᱠᱚᱠᱚ ᱞᱟᱲᱦᱟᱭ ᱠᱟᱱ ᱛᱟᱵᱚᱱᱟ, ᱟᱸᱫᱳᱲᱮᱫ ᱛᱟᱵᱚᱱᱟ ᱠᱚ, ᱩᱱᱠᱩ ᱠᱚ ᱞᱟᱹᱭᱫᱟ ᱡᱮ ᱥᱟᱨᱱᱟ ᱫᱷᱚᱨᱚᱢ᱾ ᱛᱚ ᱤᱧᱟᱹᱜ ᱫᱚ ᱱᱚᱰᱮ ᱢᱤᱫᱴᱤᱡ ᱠᱩᱠᱞᱤ ᱦᱤᱡᱩᱜ ᱠᱟᱱᱟ ᱡᱮ ᱥᱟᱨᱱᱟ ᱫᱷᱚᱨᱚᱢ ᱫᱚ ᱪᱤᱠᱟᱛᱮ ᱧᱟᱢᱟ? ᱯᱨᱚᱛᱷᱚᱢ ᱦᱩᱭᱩᱜ ᱠᱟᱱᱟ, ᱥᱟᱨᱱᱟ ᱫᱷᱚᱨᱚᱢ ᱫᱚᱵᱚᱱ ᱞᱟᱹᱭᱫᱟ ᱡᱮ ᱟᱹᱫᱤᱵᱟᱹᱥᱤᱫᱮᱨ ᱫᱷᱚᱨᱢᱚ ᱥᱟᱨᱱᱟ᱾ ᱟᱪᱪᱷᱟ᱾ ᱱᱚᱜᱼᱚᱭ ᱡᱟᱦᱟᱸᱭ ᱠᱚᱵᱚᱱ ᱟᱸᱫᱳᱲᱚᱱ ᱮᱫᱟ ᱟᱹᱫᱤᱵᱟᱹᱥᱤᱫᱮᱨ ᱫᱷᱚᱨᱢᱚ ᱥᱟᱨᱱᱟ, ᱟᱨ ᱱᱚᱰᱮ ᱫᱚ ᱡᱷᱚᱛᱚ ᱟᱹᱫᱤᱵᱟᱹᱥᱤ ᱨᱮ ᱯᱨᱚᱛᱤᱱᱤᱫᱷᱤ ᱠᱚᱫᱚ ᱵᱟᱹᱱᱩᱜ ᱠᱚᱫᱚ, ᱥᱮ ᱡᱚᱛᱚ ᱟᱹᱫᱤᱵᱟᱹᱥᱤ ᱨᱮᱱ ᱟᱸᱫᱳᱲᱤᱭᱟ ᱠᱚᱫᱚ ᱵᱟᱹᱱᱩᱜ ᱠᱚᱫᱚ, ᱟᱫᱚ ᱪᱤᱠᱟᱹ ᱞᱮᱠᱟᱛᱮ ᱧᱟᱢᱚᱜᱼᱟ? ᱱᱤᱛᱚᱜ ᱵᱚᱱ ᱧᱮᱞᱟ, ᱡᱩᱫᱤ ᱥᱟᱨᱱᱟ ᱫᱷᱚᱨᱚᱢ ᱵᱚᱱ ᱧᱮᱞᱟ, ᱛᱚ ᱫᱚᱠᱠᱷᱤᱱ ᱵᱷᱟᱨᱚᱛ ᱨᱮᱱᱟᱜ ᱢᱤᱫᱴᱟᱝ ᱵᱤᱨᱟᱴ ᱢᱟᱨᱟᱝ ᱚᱝᱥᱚ, ᱡᱟᱦᱟᱸ ᱛᱟᱢᱤᱞᱱᱟᱲᱩ, ᱠᱮᱨᱟᱞᱟ, ᱪᱮᱱᱱᱟᱭ ᱥᱮ ᱢᱟᱫᱽᱨᱟᱡᱽ, ᱱᱚᱛᱮ ᱱᱚᱣᱟ ᱠᱚᱨᱮ ᱦᱚᱸ ᱛᱚ ᱟᱹᱫᱤᱵᱟᱹᱥᱤ ᱢᱮᱱᱟᱜ ᱠᱚᱣᱟ᱾ ᱛᱟᱦᱞᱮ ᱱᱩᱠᱩ ᱠᱤ ᱥᱟᱨᱱᱟ ᱫᱷᱚᱨᱚᱢ ᱠᱚ ᱢᱟᱱᱟᱣᱟ ᱵᱟᱛᱟᱣᱟ ᱥᱮᱠᱚ ᱵᱟᱰᱟᱭᱟ? ᱱᱚᱛᱮ ᱵᱚᱱ ᱧᱮᱞᱟ ᱯᱩᱨᱵᱚ ᱪᱷᱮᱛᱨᱚ, ᱡᱟᱦᱟᱸ ᱵᱷᱟᱨᱚᱛ ᱨᱮᱱᱟᱜ ᱯᱩᱨᱵᱚ ᱯᱟᱦᱴᱟ, ᱵᱤᱥᱮᱥ ᱠᱚᱨᱮ ᱢᱤᱡᱳᱨᱟᱢ, ᱱᱟᱜᱟᱞᱮᱱᱰ, ᱢᱚᱱᱤᱯᱩᱨ, ᱟᱪᱪᱷᱟ, ᱱᱚᱜᱼᱚ ᱱᱟ ᱠᱚᱨᱮ, ᱡᱟᱦᱟᱸ ᱟᱥᱟᱢ, ᱱᱚᱜᱼᱚᱭ ᱟᱥᱟᱢ ᱠᱚᱨᱮ ᱡᱟᱦᱟᱸ ᱨᱟᱵᱷᱟ, ᱠᱩᱠᱤ ᱮᱢᱟᱱ ᱵᱤᱵᱷᱤᱱᱱᱚ ᱟᱨᱦᱚᱸ ᱡᱟᱹᱛᱤ ᱢᱮᱱᱟᱜ ᱠᱚ ᱛᱟᱵᱚᱱᱟ, ᱦᱮᱸ ᱥᱮ? ᱵᱳᱲᱳ, ᱱᱩᱠᱩ ᱠᱤ ᱥᱟᱨᱱᱟ ᱫᱷᱚᱨᱚᱢ ᱠᱚ ᱵᱟᱰᱟᱭᱟ ᱥᱮᱠᱚ ᱵᱟᱛᱟᱣᱟ? ᱱᱚᱛᱮ ᱡᱚᱢᱢᱩ ᱠᱟᱥᱢᱤᱨ ᱥᱮᱱ ᱧᱮᱞ ᱛᱟᱵᱚᱱ, ᱡᱚᱢᱢᱩ ᱠᱟᱥᱢᱤᱨ ᱨᱮ ᱟᱹᱫᱤᱵᱟᱹᱥᱤ ᱢᱮᱱᱟᱜ ᱠᱚᱣᱟ, ᱜᱩᱡᱽᱨᱟᱴ, ᱨᱟᱡᱚᱥᱛᱷᱟᱱ ᱠᱚᱨᱮ ᱟᱹᱫᱤᱵᱟᱹᱥᱤ ᱢᱮᱱᱟᱜ ᱠᱚᱣᱟ᱾ ᱟᱫᱚ ᱱᱩᱠᱩ ᱠᱤ ᱥᱟᱨᱱᱟ ᱫᱷᱚᱨᱚᱢ ᱵᱮᱯᱟᱨ ᱛᱮᱠᱚ ᱵᱟᱰᱟᱭᱟ? ᱟᱨ ᱡᱩᱫᱤ ᱠᱚ ᱵᱟᱰᱟᱭ ᱠᱷᱟᱱ ᱩᱠᱩᱨ ᱠᱚ ᱛᱟᱦᱚᱞᱮ ᱟᱸᱫᱳᱲ ᱨᱮᱫᱚ ᱚᱱᱟ ᱨᱮᱱ ᱠᱳᱱᱳ ᱯᱨᱚᱛᱤᱱᱤᱫᱷᱤ ᱵᱟᱠᱚ ᱧᱟᱢᱚᱜ ᱠᱟᱱ ᱫᱚ? ᱛᱚ ᱤᱧᱟᱹᱜ ᱫᱚ ᱚᱱᱟᱛᱮ ᱢᱚᱱᱮ ᱢᱮᱱ ᱮᱫᱟᱭ ᱡᱮ ᱱᱚᱝᱠᱟ ᱨᱮᱫᱚ ᱥᱟᱨᱱᱟ ᱫᱷᱚᱨᱚᱢ ᱪᱤᱠᱟᱹ ᱛᱮᱵᱚᱱ ᱧᱟᱢᱟ? ᱡᱮ ᱵᱷᱟᱨᱚᱛ ᱥᱚᱨᱠᱟᱨ ᱡᱩᱫᱤ ᱥᱟᱨᱱᱟ ᱫᱷᱚᱨᱚᱢᱮ ᱮᱢ ᱠᱮᱫ ᱜᱮᱭᱟ, ᱟᱪᱪᱷᱟ, ᱟᱪᱪᱷᱟ᱾ ᱟᱹᱫᱤᱵᱟᱹᱥᱤᱫᱮᱨ ᱫᱷᱚᱨᱢᱚ ᱥᱟᱨᱱᱟ, ᱟᱪᱪᱷᱟ᱾ ᱛᱟᱦᱚᱞᱮ ᱮᱴᱟᱜ ᱟᱹᱫᱤᱵᱟᱹᱥᱤ ᱠᱚ ᱚᱵᱡᱮᱠᱥᱚᱱ ᱠᱚ ᱞᱟᱜᱟᱣᱟ ᱡᱮ ᱟᱞᱮ ᱫᱚ ᱥᱟᱨᱱᱟ ᱨᱮᱫᱚ ᱪᱮᱫᱟᱜ ᱮᱢ ᱥᱚᱲᱮ ᱢᱮᱥᱟᱭᱮᱫ ᱞᱮᱭᱟ? ᱱᱚᱣᱟ ᱢᱤᱫᱴᱤᱡ ᱠᱟᱛᱷᱟ ᱦᱤᱡᱩᱜᱼᱟ᱾ ᱟᱹᱫᱤᱵᱟᱹᱥᱤᱫᱮᱨ ᱫᱷᱚᱨᱢᱚ ᱥᱟᱨᱱᱟ, ᱤᱧᱟᱹᱜ ᱫᱚ ᱟᱹᱰᱤ ᱜᱟᱹᱦᱤᱨ ᱧᱚᱜ ᱢᱚᱱᱮ ᱦᱩᱭᱩᱜ ᱠᱟᱱᱟ ᱡᱮ ᱱᱚᱜᱼᱚ ᱱᱟ ᱟᱹᱫᱤᱵᱟᱹᱥᱤᱫᱮᱨ ᱫᱷᱚᱨᱢᱚ ᱥᱟᱨᱱᱟ ᱱᱚᱣᱟ ᱨᱮᱫᱚ ᱠᱳᱰ ᱠᱚᱞᱟᱢ ᱵᱟᱝ ᱧᱟᱢ ᱫᱟᱲᱮᱭᱟᱜᱼᱟ᱾ ᱧᱟᱢᱟᱠᱚ, ᱡᱟᱦᱟᱸᱭᱟᱜ ᱠᱟᱱᱟ ᱩᱱᱠᱩ ᱟᱠᱚᱣᱟᱜ ᱦᱚᱠ ᱟᱭᱫᱟᱨ ᱞᱮᱠᱟᱛᱮ ᱟᱠᱚᱣᱟᱜ ᱫᱷᱚᱨᱚᱢ ᱠᱚ ᱧᱟᱢᱟ᱾ ᱟᱪᱪᱷᱟ᱾ ᱱᱚᱰᱮ ᱫᱚ ᱤᱧᱟᱹᱜ ᱠᱳᱱᱳ ᱢᱟᱱᱟ ᱟᱪᱪᱷᱟ, ᱟᱢ ᱫᱚᱢ ᱢᱚᱱᱮᱭᱮᱫᱟ ᱡᱮ ᱥᱟᱹᱨᱤ ᱫᱷᱚᱨᱚᱢ ᱜᱮ ᱠᱳᱰ ᱮ ᱧᱟᱢᱟ? ᱦᱮᱸ? 100%᱾ ᱟᱪᱪᱷᱟ᱾ ᱤᱧ ᱵᱟᱰᱟᱭᱟ ᱤᱧ ᱫᱚ ᱥᱟᱹᱨᱤ ᱫᱷᱚᱨᱚᱢ ᱥᱟᱱᱛᱟᱲ ᱠᱟᱹᱱᱟᱹᱧ᱾ ᱤᱧ ᱡᱚᱭᱞᱮᱧ ᱡᱟᱱᱟᱢ ᱞᱮᱱᱟ ᱥᱟᱹᱨᱤ ᱫᱷᱚᱨᱚᱢ ᱨᱮᱱᱟᱜ ᱟᱹᱨᱤ ᱞᱮᱠᱟᱛᱮ᱾ ᱥᱟᱛᱮ ᱥᱟᱹᱲᱤᱢ ᱠᱚ ᱫᱟᱞ ᱞᱮᱫᱟ, ᱠᱟᱸᱥᱟ ᱛᱷᱟᱹᱨᱤ ᱵᱟᱹᱴᱤ ᱠᱚ ᱨᱟᱣᱟᱣ ᱞᱮᱫᱟ, ᱫᱩᱣᱟᱹᱨ ᱜᱟᱱᱟᱰᱤ ᱵᱷᱤᱛᱟᱹᱨ ᱵᱟᱦᱮᱨ ᱨᱮ ᱜᱩᱨᱤᱡ ᱠᱚ ᱫᱚᱦᱚ ᱞᱮᱫᱟ, ᱦᱳᱲᱳ ᱠᱚ ᱪᱩᱨᱩᱡ ᱞᱮᱫᱟ᱾ ᱥᱟᱹᱨᱤ ᱫᱷᱚᱨᱚᱢ ᱟᱹᱨᱤ ᱞᱮᱠᱟᱛᱮ ᱤᱧᱟᱹᱜ ᱪᱷᱟᱹᱴᱭᱟᱹᱨ ᱵᱮᱲᱟ ᱨᱮ ᱢᱟᱹᱡᱷᱤ ᱵᱟᱵᱟ ᱟᱹᱭᱩᱨ ᱥᱚᱫᱚᱜ ᱛᱮ, ᱜᱚᱰᱮᱛ ᱵᱟᱵᱟ ᱦᱚᱦᱚ ᱛᱮ ᱜᱩᱱᱤ ᱜᱩᱨᱤᱵ ᱤᱧᱟᱹᱜ ᱵᱟᱠᱷᱳᱞ ᱨᱮᱠᱚ ᱵᱚᱞᱚ ᱞᱮᱱᱟ᱾ ᱤᱧ ᱫᱩᱧ ᱵᱟᱰᱟᱭᱟ ᱥᱟᱹᱨᱤ ᱫᱷᱚᱨᱚᱢ ᱨᱮᱱᱟᱜ ᱟᱹᱨᱤ ᱞᱮᱠᱟᱛᱮ ᱫᱟᱹᱭ ᱵᱩᱰᱷᱤ ᱟᱛᱱᱟᱜ ᱥᱟᱠᱟᱢ ᱨᱮ ᱤᱧᱮ ᱦᱚᱵᱚᱨ ᱛᱚᱫ ᱞᱤᱫᱤᱧᱟ, ᱞᱟᱹᱭ ᱞᱮᱫᱟᱭ, "ᱛᱮᱦᱮᱧ ᱵᱟᱵᱟ ᱱᱩᱭ ᱜᱤᱫᱽᱨᱟᱹ ᱟᱛᱱᱟᱜ ᱥᱟᱠᱟᱢ ᱨᱮ ᱟᱛᱟᱝ ᱠᱟᱛᱮ ᱡᱟᱹᱛᱤ ᱵᱟᱵᱟ ᱜᱚ ᱡᱟᱹᱛᱤᱧ ᱪᱟᱞᱟᱭ ᱠᱟᱱ, ᱡᱟᱹᱛᱤ ᱵᱟᱵᱟ ᱜᱚ ᱡᱟᱹᱛᱤ ᱠᱷᱮᱨᱣᱟᱞ, ᱡᱟᱹᱛᱤ ᱵᱟᱵᱟ ᱜᱚ ᱞᱮᱸᱜᱮᱫ᱾" ᱮᱱ ᱦᱤᱞᱳᱜ ᱞᱮᱱᱟ᱾ ᱱᱚᱣᱟ ᱥᱟᱹᱨᱤ ᱫᱷᱚᱨᱚᱢ ᱨᱮᱱᱟᱜ ᱟᱹᱨᱤ ᱞᱮᱠᱟᱛᱮ ᱱᱚᱣᱟ ᱫᱷᱟᱹᱨᱛᱤ ᱨᱮ ᱤᱧ ᱵᱤᱯᱞᱚᱵ ᱥᱚᱨᱮᱱ ᱧᱩᱛᱩᱢ ᱛᱮ, ᱥᱚᱨᱮᱱ ᱧᱩᱛᱩᱢ ᱛᱮ, ᱵᱤᱯᱞᱚᱵ ᱥᱚᱨᱮᱱ ᱧᱩᱛᱩᱢ ᱛᱮ ᱱᱚᱣᱟ ᱪᱷᱟᱹᱴᱭᱟᱹᱨ ᱤᱧ ᱧᱟᱢ ᱟᱠᱟᱫᱟ᱾ ᱱᱚᱣᱟ ᱜᱮ ᱤᱧᱟᱹᱜ ᱢᱟᱨᱟᱝ ᱩᱯᱨᱩᱢ ᱠᱟᱱᱟ᱾ ᱚᱠᱟ ᱠᱚᱨᱮ ᱪᱚ ᱤᱧ ᱫᱩᱧ ᱵᱟᱰᱟᱭᱟ, ᱟᱵᱚ ᱫᱚ ᱥᱟᱹᱨᱤ ᱫᱷᱚᱨᱚᱢ ᱥᱟᱱᱛᱟᱲ ᱵᱚ ᱛᱟᱦᱮᱸ ᱠᱟᱱᱟ, ᱱᱤᱛ ᱦᱚᱸ ᱢᱮᱱᱟᱜ ᱵᱚᱱᱟ, ᱫᱟᱨᱟᱠᱟᱱ ᱫᱤᱱ ᱵᱚ ᱛᱟᱦᱮᱱᱟ᱾ ᱱᱚᱣᱟ ᱜᱮ ᱢᱩᱪᱟᱹᱫ ᱠᱟᱛᱷᱟ ᱠᱟᱱᱟ᱾ ᱩᱭᱦᱟᱹᱨ ᱛᱟᱵᱚᱱ ᱯᱮ, ᱚᱠᱟ ᱠᱚᱨᱮ ᱪᱚ ᱥᱮᱸᱜᱮᱞ ᱡᱩᱞ ᱜᱚᱫᱚᱜ ᱠᱟᱱᱟ, ᱱᱚᱣᱟ ᱮᱞᱟᱠᱟ ᱨᱮᱦᱚᱸ ᱡᱩᱞ ᱟᱠᱟᱱᱟ᱾ ᱟᱞᱮ ᱵᱟᱸᱠᱩᱲᱟ ᱡᱮᱞᱟ ᱨᱮ ᱥᱮᱸᱜᱮᱞ ᱧᱩᱛᱩᱢᱟᱱ ᱫᱷᱚᱨᱚᱢ ᱤᱫᱤ ᱠᱟᱛᱮ ᱡᱟᱦᱟᱸ ᱞᱟᱹᱠᱷᱨᱟᱹᱭ ᱠᱚ ᱫᱷᱩᱨᱟᱹᱣ ᱟᱠᱟᱱᱟ, ᱩᱱᱠᱩ ᱨᱮᱱ ᱟᱹᱭᱩᱨᱤᱭᱟᱹ ᱠᱚ, ᱟᱠᱚᱨᱮᱱ ᱟᱹᱭᱩᱨᱤᱭᱟᱹ ᱢᱤᱫ ᱡᱟᱭᱜᱟ ᱨᱮ ᱵᱟᱹᱧ ᱵᱚᱞᱚ ᱦᱚᱪᱚ ᱟᱫᱮ ᱛᱟᱦᱮᱸᱫ᱾ ᱥᱮ ᱨᱮᱱᱟᱜ ᱡᱚᱛᱚ ᱠᱷᱚᱱ ᱢᱟᱨᱟᱝ ᱫᱷᱚᱨᱚᱢ ᱠᱷᱨᱤᱥᱴᱟᱱ ᱫᱷᱚᱨᱚᱢ, ᱵᱷᱟᱴᱤᱠᱟᱱ ᱥᱤᱴᱤ, ᱦᱳᱭ᱾